नाम करते हैं। ମୋ ନାମ ହେଲା ନାରାୟଣ ମୁର୍ମୁ, ଆଦିବାସୀ ସେଙ୍ଗେଲ ଅଭିଯାନ ବାରିପଦା ଜେନେରାଲ କମିଟି ସଭାପତି ଓଡ଼ିଶାରେ କାମ କରୁଛି। କ'ଣ ଅଛି ଆଜି, କ'ଣ କାର୍ଯ୍ୟକ୍ରମ ଅଛି? ଆଜି ଆମେ ଯେଉଁ ମୟୂରଭଞ୍ଜର ଜିଲ୍ଲାପାଳଙ୍କ କାର୍ଯ୍ୟାଳୟ ସମ୍ମୁଖରେ ଓଡ଼ିଶାର ମୁଖ୍ୟମନ୍ତ୍ରୀ ନବୀନ ପଟ୍ଟନାୟକଙ୍କର କୁଶପୁତ୍ତଳିକା ଆମେ ଦହନ କଲୁ। ଏହାର ମୁଖ୍ୟ କାରଣ ହେଉଛି ଯେ ଆଦିବାସୀମାନଙ୍କୁ ମଧ୍ୟ ଧାର୍ମିକ ପରିଚୟ ମିଳୁ ଏବଂ ଆଦିବାସୀମାନଙ୍କର ଅସ୍ତିତ୍ୱ, ବାସ୍ତବିକ ପରିଚୟ ଏବଂ ଇଜ୍ଜତ ଆବାଦୀ ଆଦିବାସୀମାନଙ୍କର ସୁରକ୍ଷିତ ରହୁ ଏବଂ ଆଦିବାସୀମାନଙ୍କର ଯେଉଁ ମାନବିକତା, ମାନେ ମାନବତାର ପରିଚୟ ସହିତ ବଢ଼ନ୍ତୁ, ବିକାଶ ପଥରେ ବଢ଼ନ୍ତୁ, ଏହା ବିଲକୁଲ ଓଡ଼ିଶା ସରକାର ଚାହୁଁନାହାନ୍ତି। କାରଣ ଗତ 9 ମାର୍ଚ୍ଚ 2023 ତାରିଖ ଦିନ ଆମର ରାଷ୍ଟ୍ରୀୟ ଆଦିବାସୀ ନେତା ଯେଉଁ ସେଙ୍ଗେଲର ସାଲଖାନ ମୁର୍ମୁଙ୍କ ନେତୃତ୍ୱରେ ବାରିପଦା ସହର ଉପରେ ବିରାଟ ମଶାଲ ଜୁଲୁସ ଆନ୍ଦୋଳନ କରି ଓଡ଼ିଶା ସରକାରକୁ ନିବେଦନ କରିଥିଲୁ ଯେ ଆଦିବାସୀମାନଙ୍କୁ, ଯେଉଁ ପ୍ରକୃତି ପୂଜକ ଆଦିବାସୀମାନଙ୍କୁ ସାରନା ଧର୍ମ କୋଡ଼ ମାନ୍ୟତା ପାଇବା ପାଇଁ ତୁରନ୍ତ ଓଡ଼ିଶା ବିଧାନସଭାରେ ବିଲ୍, ସ୍ୱତନ୍ତ୍ର ବିଲ୍ ଆଣି ପାସ୍ କରିକରି କେନ୍ଦ୍ର ସରକାରକୁ ପଠାଇବା ପାଇଁ। କିନ୍ତୁ ଏହା ନ କରିକିରି ଆମ ଓଡ଼ିଶା ସରକାର ଶୋଇ ରହିଛନ୍ତି। ତାଙ୍କୁ ଗାଢ଼ ନିଦ୍ରାରୁ ଉଠାଇବା ପାଇଁ ଆଜି ତାଙ୍କର କୁଶପୁତ୍ତଳିକା ଆମେ ଦହନ କଲୁ ଏବଂ ଆଜି ମଧ୍ୟ ଆମେ ଚେତାବନୀ ଦେଉଛୁ, ଯଦି ଆଗାମୀ ଦିନରେ ବି ଆମର ସୁପାରିଶ ନ କରନ୍ତି, ତେବେ ଆମର ଆଦିବାସୀ ସେଙ୍ଗେଲ ଅଭିଯାନ ତରଫରୁ ଆମର ରାଷ୍ଟ୍ରବ୍ୟାପୀ ରେଲ ରୋଡ଼ ଚକାଜାମ ଆନ୍ଦୋଳନ ବା ଆକ୍ରମଣାତ୍ମକ ଆମର ଆନ୍ଦୋଳନ ଜାରି ରହିବ। ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱟᱫᱟ ᱡᱳᱱᱟᱞ ᱠᱚᱢᱤᱴᱤ ᱨᱤᱱᱤᱡ ᱥᱚᱵᱷᱟᱯᱚᱛᱤ᱾ ᱟᱫᱚ ᱛᱮᱦᱮᱧ ᱟᱞᱮ ᱱᱚᱣᱟ ᱢᱚᱭᱩᱨᱵᱷᱚᱸᱡᱽ ᱡᱤᱞᱟ ᱨᱮᱱᱟᱜ ᱠᱚᱞᱮᱠᱴᱚᱨ ᱚᱯᱷᱤᱥ ᱥᱟᱢᱱᱟ ᱨᱮ ᱳᱰᱤᱥᱟ, ᱢᱟᱱᱮ ᱳᱰᱤᱥᱟ ᱨᱤᱱᱤᱡ ᱥᱚᱨᱠᱟᱨ ᱱᱚᱵᱤᱱ ᱯᱚᱴᱱᱟᱭᱮᱠᱟᱜ ᱛᱮᱦᱮᱧ ᱠᱩᱥᱯᱩᱛᱩᱞ ᱱᱚᱰᱮ ᱞᱮ ᱨᱟᱯᱟᱜ ᱠᱟᱛᱮ ᱵᱤᱨᱳᱫᱷ ᱥᱚᱨᱩᱯ ᱛᱮᱦᱮᱧ ᱩᱱᱤ ᱥᱟᱝᱠᱮᱛᱤᱠ ᱛᱮᱦᱮᱧ ᱵᱤᱨᱳᱫᱷ ᱞᱮ ᱦᱩᱭ ᱠᱮᱜᱼᱟ᱾ ᱱᱚᱣᱟ ᱨᱮᱱᱟᱜ ᱢᱩᱠᱷᱭᱚ ᱠᱟᱨᱚᱱ ᱫᱚ ᱦᱩᱭᱩᱜ ᱠᱟᱱᱟ ᱡᱮ ᱟᱹᱫᱤᱵᱟᱹᱥᱤ ᱦᱚᱸ ᱛᱮᱦᱮᱧ ᱫᱷᱚᱨᱚᱢ ᱨᱮᱱᱟᱜ ᱯᱚᱨᱤᱪᱚᱭ ᱠᱮ ᱥᱟᱛ ᱠᱚ ᱡᱤᱭᱤᱫ ᱠᱚ ᱛᱟᱦᱮᱱ ᱢᱟ ᱟᱨ ᱟᱠᱚᱣᱟᱜ ᱚᱥᱛᱤᱛᱛᱚ, ᱯᱮᱦᱪᱟᱱ, ᱦᱤᱥᱥᱮᱫᱟᱨᱤ ᱱᱩᱠᱩᱣᱟᱜ ᱥᱩᱨᱚᱠᱠᱷᱤᱛ ᱛᱟᱦᱮᱱ ᱢᱟ ᱟᱨ ᱢᱟᱱᱚᱵᱚᱛᱟ ᱨᱮᱱᱟᱜ ᱥᱟᱛ, ᱢᱟᱱᱚᱵᱚᱛᱟ ᱨᱮᱱᱟᱜ ᱢᱤᱫᱴᱟᱝ ᱚᱫᱷᱤᱠᱟᱨ ᱧᱟᱢ ᱠᱟᱛᱮ ᱱᱩᱠᱩ ᱵᱤᱠᱟᱥ ᱨᱮᱱᱟᱜ ᱢᱟᱨᱜᱚ ᱨᱮᱠᱚ ᱛᱮᱦᱮᱧ ᱠᱚ ᱛᱟᱲᱟᱢ ᱢᱟ, ᱱᱚᱣᱟ ᱳᱰᱤᱥᱟ ᱥᱚᱨᱠᱟᱨ ᱢᱚᱴᱷᱮ ᱵᱟᱭ ᱪᱟᱦᱟᱣᱮᱜᱼᱟ᱾ ᱟᱨ ᱱᱚᱣᱟ ᱥᱯᱚᱥᱴᱚᱭᱮᱱᱟ, ᱯᱨᱚᱢᱟᱬᱤᱛ ᱮᱱᱟ ᱡᱮ ᱱᱚᱜᱼᱚᱭ ᱪᱟᱞᱟᱣᱮᱱ 9 ᱢᱟᱨᱪ 2023 ᱦᱤᱞᱳᱜ ᱥᱟᱞᱠᱷᱟᱱ ᱢᱩᱨᱢᱩᱣᱟᱜ ᱱᱮᱛᱨᱩᱛᱛᱚ ᱨᱮ ᱡᱟᱦᱟᱸ ᱛᱷᱟᱹᱨᱤ ᱢᱟᱨᱟᱝ ᱵᱤᱥᱟᱞ ᱢᱟᱨᱥᱟᱞ ᱡᱩᱞᱩᱥ ᱦᱩᱭ ᱞᱮᱱᱟ ᱵᱟᱨᱤᱯᱚᱫᱟ ᱪᱮᱛᱟᱱ ᱨᱮ, ᱟᱨ ᱳᱰᱤᱥᱟ ᱥᱚᱨᱠᱟᱨ ᱱᱮᱦᱚᱨ ᱛᱟᱦᱮᱸ ᱠᱟᱱᱟ ᱡᱮ ᱟᱢ ᱟᱹᱫᱤᱵᱟᱹᱥᱤ ᱠᱚ ᱡᱟᱦᱟᱸ ᱯᱨᱚᱠᱨᱤᱛᱤ ᱯᱩᱡᱟᱹᱠ ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱢᱟᱱᱚᱛ ᱦᱚᱪᱚ ᱞᱟᱹᱜᱤᱫ ᱛᱮᱦᱮᱧ ᱳᱰᱤᱥᱟ ᱵᱤᱫᱷᱟᱱ ᱥᱚᱵᱷᱟ ᱨᱮ ᱯᱟᱥ ᱠᱟᱛᱮ, ᱯᱟᱨᱤᱛ ᱠᱟᱛᱮ ᱠᱮᱱᱫᱨᱚ ᱵᱷᱮᱡᱟ ᱞᱟᱹᱜᱤᱫ ᱛᱮ ᱱᱮᱦᱚᱨ ᱞᱮᱫᱮᱭᱟ᱾ ᱢᱮᱱᱠᱷᱟᱱ ᱚᱱᱟ ᱳᱰᱤᱥᱟ ᱥᱚᱨᱠᱟᱨ ᱛᱮᱦᱮᱧ ᱵᱟᱭ ᱠᱟᱹᱢᱤ ᱞᱮᱜᱼᱟ᱾ ᱵᱟᱭ ᱠᱟᱹᱢᱤ ᱟᱠᱟᱫ ᱢᱟᱱᱮ ᱛᱮᱦᱮᱧ ᱱᱚᱵᱤᱱ ᱥᱚᱨᱠᱟᱨ ᱫᱚ ᱦᱩᱭᱩᱜ ᱠᱟᱱᱟ ᱟᱹᱫᱤᱵᱟᱹᱥᱤ ᱵᱤᱨᱳᱫᱷᱤ, ᱥᱟᱨᱱᱟ ᱫᱷᱚᱨᱚᱢ ᱠᱳᱰ ᱵᱤᱨᱳᱫᱷᱤ ᱥᱚᱨᱠᱟᱨ ᱠᱟᱱᱟᱭ᱾ ᱚᱱᱟᱛᱮ ᱱᱩᱭ ᱛᱮᱦᱮᱧ ᱟᱡ ᱮ ᱡᱟᱹᱯᱤᱫ ᱟᱠᱟᱫᱼᱟ᱾ ᱟᱨ ᱱᱩᱭ ᱚᱱᱟ ᱡᱟᱹᱯᱤᱫ ᱠᱷᱚᱱ ᱵᱮᱨᱮᱫ ᱞᱟᱹᱜᱤᱫ ᱛᱮᱦᱮᱧ ᱟᱡᱟᱜ ᱯᱩᱛᱞᱟᱹ ᱨᱟᱯᱟᱜ ᱠᱟᱛᱮ ᱞᱮ ᱡᱮᱨᱮᱫ ᱠᱮᱫᱮᱭᱟ᱾ ᱟᱨ ᱞᱮ ᱵᱮᱨᱮᱫ ᱮ ᱠᱟᱱᱟ ᱡᱮ ᱞᱚᱜᱚᱱ ᱟᱢ ᱟᱞᱮᱭᱟᱜ ᱥᱟᱨᱱᱟ ᱫᱷᱚᱨᱚᱢ ᱠᱳᱰ ᱞᱟᱹᱜᱤᱫ ᱥᱩᱯᱟᱨᱤᱥ ᱢᱮ, ᱟᱨ ᱵᱟᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱦᱤᱡᱩᱜ ᱠᱟᱱ ᱫᱤᱱ ᱨᱮ ᱢᱟᱱᱮ ᱵᱤᱨᱟᱴ ᱛᱮᱦᱮᱧ ᱟᱞᱮ ᱢᱤᱫᱴᱟᱝ ᱟᱱᱫᱳᱞᱚᱱ ᱨᱮᱱᱟᱜ ᱨᱩᱯ ᱞᱮ ᱜᱨᱚᱦᱚᱬᱟ᱾